ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱤᱦᱤᱧ, ᱛᱤᱦᱤᱧ ᱱᱚᱣᱟ ᱦᱩᱞ ᱢᱟᱦᱟ ᱧᱩᱛᱩᱢ ᱛᱮ, ᱱᱚᱣᱟ ᱦᱩᱞ ᱢᱟᱦᱟ ᱧᱩᱛᱩᱢ ᱛᱮ, ᱟᱯᱮ, ᱟᱯᱮ, ᱢᱟᱨᱟᱝ ᱵᱩᱨᱩ, ᱢᱟᱨᱟᱝ ᱵᱩᱨᱩ, ᱡᱟᱦᱮᱨ ᱟᱭᱳ, ᱡᱟᱦᱮᱨ ᱟᱭᱳ, ᱢᱚᱬᱮ ᱠᱚ, ᱢᱚᱬᱮ ᱠᱚ, ᱛᱩᱨᱩᱭ ᱠᱚ, ᱛᱩᱨᱩᱭ ᱠᱚ, ᱥᱤᱧ ᱵᱚᱸᱜᱟ, ᱥᱤᱧ ᱵᱚᱸᱜᱟ, ᱟᱨ, ᱟᱨ ᱥᱟᱱᱟᱢ ᱵᱚᱸᱜᱟ ᱵᱩᱨᱩ ᱠᱚ, ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱯᱲᱟᱢ ᱠᱚ, ᱦᱟᱥᱟ ᱟᱨ, ᱦᱟᱥᱟ ᱟᱨ ᱫᱤᱥᱚᱢ ᱡᱤᱛᱠᱟᱹᱨᱤᱭᱟᱹ, ᱫᱤᱥᱚᱢ ᱡᱤᱛᱠᱟᱹᱨᱤᱭᱟᱹ, ᱥᱤᱫᱩ ᱢᱩᱨᱢᱩ, ᱥᱤᱫᱩ ᱢᱩᱨᱢᱩ, ᱠᱟᱹᱱᱦᱩ ᱢᱩᱨᱢᱩ, ᱠᱟᱹᱱᱦᱩ ᱢᱩᱨᱢᱩ, ᱪᱟᱸᱫᱽ ᱢᱩᱨᱢᱩ, ᱪᱟᱸᱫᱽ ᱢᱩᱨᱢᱩ, ᱵᱷᱟᱭᱨᱚ ᱢᱩᱨᱢᱩ, ᱵᱷᱟᱭᱨᱚ ᱢᱩᱨᱢᱩ, ᱯᱷᱩᱞᱚ ᱢᱩᱨᱢᱩ, ᱯᱷᱩᱞᱚ ᱢᱩᱨᱢᱩ, ᱡᱷᱟᱱᱚ ᱢᱩᱨᱢᱩ, ᱡᱷᱟᱱᱚ ᱢᱩᱨᱢᱩ, ᱛᱤᱞᱠᱟᱹ ᱢᱩᱨᱢᱩ, ᱛᱤᱞᱠᱟᱹ ᱢᱩᱨᱢᱩ, ᱵᱤᱨᱥᱟ ᱢᱩᱱᱰᱟᱹ, ᱵᱤᱨᱥᱟ ᱢᱩᱱᱰᱟᱹ, ᱟᱨ, ᱟᱨ ᱚᱞ ᱜᱩᱨᱩ ᱜᱚᱢᱠᱮ, ᱚᱞ ᱜᱩᱨᱩ ᱜᱚᱢᱠᱮ, ᱯᱚᱱᱰᱤᱛ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱥᱟᱞᱟᱜ, ᱥᱟᱞᱟᱜ, ᱥᱟᱱᱟᱢ ᱵᱤᱨ ᱵᱟᱱᱴᱟ ᱠᱚ, ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ, ᱢᱟ ᱟᱯᱮ ᱴᱷᱮᱱ ᱞᱮ ᱱᱮᱦᱚᱨᱚᱜ ᱠᱟᱱᱟ, ᱱᱮᱦᱚᱨᱚᱜ ᱠᱟᱱᱟ, ᱡᱚᱦᱟᱨ ᱫᱟᱞᱮ, ᱡᱚᱦᱟᱨ ᱫᱟᱞᱮ, ᱜᱚᱰᱚᱜ ᱠᱟᱱᱟᱞᱮ, ᱜᱚᱰᱚᱜ ᱠᱟᱱᱟᱞᱮ, ᱢᱟ ᱟᱯᱮ, ᱢᱟ ᱟᱯᱮ, ᱟᱞᱮ, ᱟᱞᱮ, ᱫᱟᱲᱮ ᱟᱨ ᱜᱚᱲᱚ, ᱫᱟᱲᱮ ᱟᱨ ᱜᱚᱲᱚ ᱮᱢᱟ ᱞᱮᱯᱮ, ᱮᱢᱟ ᱞᱮᱯᱮ, ᱡᱮᱢᱚᱱ, ᱡᱮᱢᱚᱱ, ᱟᱞᱮ, ᱟᱞᱮ, ᱦᱤᱥᱟᱹ ᱥᱩᱭᱟᱹ ᱵᱟᱹᱜᱤ ᱠᱟᱛᱮ, ᱦᱤᱥᱟᱹ ᱥᱩᱭᱟᱹ ᱵᱟᱹᱜᱤ ᱠᱟᱛᱮ, ᱡᱩᱢᱤᱫ ᱫᱟᱲᱮ ᱞᱮ, ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ, ᱥᱟᱨᱥᱟᱣ ᱫᱟᱲᱮᱭᱟᱜ ᱢᱟ, ᱟᱞᱮ ᱛᱟᱞᱟᱨᱮ, ᱟᱞᱮ ᱛᱟᱞᱟᱨᱮ, ᱫᱩᱞᱟᱹᱲ ᱟᱨ, ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ, ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ, ᱵᱮᱱᱟᱣ ᱨᱟᱠᱟᱵ ᱫᱟᱲᱮᱭᱟᱜ ᱢᱟ, ᱟᱞᱮᱨᱮᱱ, ᱟᱞᱮᱨᱮᱱ ᱢᱟᱹᱡᱷᱤ ᱯᱟᱨᱜᱟᱱᱟ, ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ, ᱟᱨ ᱱᱟᱭᱠᱮ ᱠᱚᱦᱚᱸ ᱫᱟᱲᱮ ᱟᱨ, ᱫᱟᱲᱮ ᱟᱨ ᱜᱚᱲᱚ ᱮᱢᱟ ᱠᱚᱯᱮ, ᱜᱚᱲᱚ ᱮᱢᱟ ᱠᱚᱯᱮ, ᱡᱮᱢᱚᱱ ᱠᱚ, ᱡᱮᱢᱚᱱ ᱱᱚᱣᱟ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ, ᱵᱟᱧᱪᱟᱣ ᱠᱟᱹᱢᱤ ᱨᱮᱠᱚ ᱜᱚᱲᱚ ᱫᱟᱲᱮ ᱢᱟ, ᱜᱚᱲᱚ ᱫᱟᱲᱮ ᱢᱟ᱾ ᱡᱚᱦᱟᱨ, ᱡᱚᱦᱟᱨ᱾ ᱡᱚᱛᱚ ᱵᱚᱸᱜᱟ ᱵᱩᱨᱩ ᱠᱚ, ᱡᱚᱛᱚ ᱵᱚᱸᱜᱟ ᱵᱩᱨᱩ ᱠᱚ ᱟᱨ ᱦᱟᱯᱲᱟᱢ ᱠᱚ, ᱟᱨ ᱦᱟᱯᱲᱟᱢ ᱠᱚ᱾ ᱡᱚᱦᱟᱨ᱾ ᱡᱚᱦᱟᱨ᱾